ᱚᱞᱪᱤᱠᱤ ᱪᱮᱫ ᱠᱟᱱᱟ? ᱪᱮᱫᱟᱜ ᱚᱞᱪᱤᱠᱤ ᱵᱮᱱᱟᱣ ᱞᱮᱱᱟ? ᱥᱟᱱᱛᱟᱞᱤ ᱯᱟᱹᱨᱥᱤ ᱥᱟᱞᱟᱜ ᱚᱞᱪᱤᱠᱤ ᱨᱮᱭᱟᱜ ᱪᱮᱫ ᱥᱟᱹᱜᱟᱹᱭ ᱢᱮᱱᱟᱜᱼᱟ? ᱛᱤᱥ ᱟᱨ ᱚᱠᱚᱭᱮ ᱵᱮᱱᱟᱣ ᱞᱟᱜᱼᱟ? ᱟᱨ ᱢᱩᱪᱟᱹᱫ ᱠᱩᱠᱞᱤ ᱠᱟᱱᱟ ᱡᱮ ᱚᱞᱪᱤᱠᱤ ᱪᱮᱫᱟᱵᱚᱱ ᱪᱮᱫ ᱞᱮᱠᱟᱨᱮ? ᱛᱚ ᱢᱟ ᱥᱟᱱᱟᱢ ᱠᱚ ᱡᱚᱦᱟᱨ᱾ ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱩᱵᱽ ᱪᱮᱱᱮᱞ᱾ ᱫᱮᱞᱟ ᱛᱟᱦᱞᱮ ᱠᱞᱟᱥ ᱵᱚ ᱮᱛᱚᱦᱚᱵ ᱠᱟᱜ ᱜᱮ᱾ ᱡᱮ ᱯᱩᱭᱞᱩ ᱠᱩᱠᱞᱤ ᱠᱟᱱᱟ ᱡᱮ ᱚᱞᱪᱤᱠᱤ ᱪᱮᱫ ᱠᱟᱱᱟ? ᱛᱚ ᱚᱱᱟ ᱢᱟᱲᱟᱝ ᱨᱮ ᱱᱟᱥᱮᱱᱟᱜ ᱤᱧ ᱞᱟᱹᱭ ᱯᱩᱥᱴᱟᱹᱣ ᱟᱯᱮ ᱜᱮ ᱡᱮ ᱚᱞᱪᱤᱠᱤ ᱢᱟᱲᱟᱝ ᱨᱮ ᱛᱷᱚᱲᱟ ᱵᱷᱟᱥᱟ ᱤᱫᱤ ᱠᱟᱛᱮ ᱵᱚ ᱜᱟᱞᱢᱟᱨᱟᱣ ᱞᱮᱜᱮ᱾ ᱛᱚ ᱵᱷᱟᱥᱟ ᱫᱚ ᱱᱚᱣᱟ ᱠᱟᱱᱟ ᱡᱮᱥᱮ ᱥᱟᱱᱛᱟᱲ ᱠᱚᱣᱟᱜ ᱵᱷᱟᱥᱟ ᱦᱩᱭᱩᱜ ᱠᱟᱱᱟ ᱥᱟᱱᱛᱟᱞᱤ, ᱵᱟᱝᱜᱟᱞᱤ ᱠᱚᱣᱟᱜ ᱵᱷᱟᱥᱟ ᱦᱩᱭᱩᱜ ᱠᱟᱱᱟ ᱵᱟᱝᱜᱟᱞᱤ, ᱟᱨ ᱤᱝᱨᱮᱡᱽ ᱠᱚᱣᱟᱜ ᱢᱟᱱᱮ ᱤᱝᱨᱮᱡᱤ ᱵᱷᱟᱥᱟ᱾ ᱟᱫᱚ ᱚᱱᱟ ᱵᱷᱟᱥᱟ ᱚᱞ ᱯᱩᱥᱴᱟᱹᱣ ᱞᱟᱹᱜᱤᱫ ᱛᱮ, ᱟᱯᱚᱱ ᱟᱹᱯᱤᱱ ᱞᱮᱠᱟ ᱚᱞ ᱯᱩᱥᱴᱟᱹᱣ ᱞᱟᱹᱜᱤᱫ ᱛᱮ ᱢᱤᱫᱴᱟᱝ ᱪᱤᱠᱤ ᱵᱮᱵᱚᱦᱟᱨᱚᱜᱼᱟ᱾ ᱴᱷᱤᱠ ᱜᱮᱭᱟ? ᱡᱮᱭᱥᱮ ᱪᱮᱫ ᱥᱟᱱᱛᱟᱞᱤ ᱯᱟᱹᱨᱥᱤ ᱞᱟᱹᱜᱤᱫ, ᱢᱟᱱᱮ ᱥᱟᱱᱛᱟᱞᱤ ᱵᱷᱟᱥᱟ ᱨᱮᱭᱟᱜ, ᱵᱷᱟᱥᱟ ᱚᱞ ᱯᱩᱥᱴᱟᱹᱣ ᱞᱟᱹᱜᱤᱫ ᱛᱮ ᱪᱮᱫ ᱵᱚ ᱵᱮᱵᱚᱦᱟᱨᱟ? ᱚᱞᱪᱤᱠᱤ᱾ ᱱᱚᱣᱟ ᱫᱚ ᱚᱞᱪᱤᱠᱤ ᱞᱤᱯᱤ ᱠᱟᱱᱟ, ᱴᱷᱤᱠ ᱜᱮᱭᱟ? ᱱᱚᱣᱟ ᱫᱚ ᱚᱞᱪᱤᱠᱤ, ᱴᱷᱤᱠ ᱜᱮᱭᱟ? ᱱᱚᱣᱟ ᱫᱚ ᱞᱤᱯᱤ ᱠᱟᱱᱟ᱾ ᱚᱱᱠᱟ ᱜᱮ ᱦᱩᱭᱩᱜ ᱠᱟᱱᱟ ᱵᱟᱝᱜᱟᱞᱤ ᱵᱷᱟᱥᱟ ᱚᱞ ᱯᱩᱥᱴᱟᱹᱣ ᱞᱟᱹᱜᱤᱫ ᱛᱮ ᱵᱟᱝᱜᱟᱞᱤ ᱠᱚ ᱵᱟᱝᱞᱟ ᱵᱷᱟᱥᱟ, ᱴᱷᱤᱠ ᱜᱮᱭᱟ? ᱵᱟᱝᱞᱟ ᱵᱷᱟᱥᱟ ᱠᱚ ᱚᱞ ᱯᱩᱥᱴᱟᱹᱣ ᱞᱟᱹᱜᱤᱫ ᱵᱟᱝᱜᱟᱞᱤ ᱪᱤᱠᱤ ᱠᱚ ᱵᱮᱵᱚᱦᱟᱨᱟ᱾ ᱡᱮᱭᱥᱮ ᱚ, ᱟ, ᱨᱚᱥᱳᱭ, ᱫᱚᱨᱜᱮ ᱡᱟ ᱥᱚᱨᱚ ᱢᱮᱱᱟᱜᱼᱟ, ᱚ ᱠᱷᱚᱡ ᱮᱠᱫᱚᱢ ᱳ ᱫᱷᱟᱹᱵᱤᱡ ᱵᱮᱧᱡᱚᱱ ᱢᱮᱱᱟᱜ ᱛᱟᱠᱚᱣᱟ, ᱠᱚ ᱠᱷᱚᱡ ᱮᱠᱫᱚᱢ ᱚᱝ ᱫᱷᱟᱹᱵᱤᱡ, ᱴᱷᱤᱠ ᱜᱮᱭᱟ? ᱛᱚ ᱚᱱᱟ ᱵᱟᱝᱞᱟ ᱵᱷᱟᱥᱟ ᱚᱞ ᱞᱟᱹᱜᱤᱫ ᱡᱟᱦᱟᱸ ᱫᱚ ᱵᱟᱝᱜᱟᱞᱤ ᱞᱤᱯᱤ ᱠᱚ ᱵᱮᱵᱚᱦᱟᱨᱟ᱾ ᱚᱱᱠᱟ ᱜᱮ ᱦᱩᱭᱩᱜ ᱠᱟᱱᱟ ᱦᱤᱱᱫᱤ ᱵᱷᱟᱥᱟ᱾ ᱦᱤᱱᱫᱤ ᱵᱷᱟᱥᱟ ᱚᱞ ᱡᱟᱦᱟᱸ ᱪᱤᱠᱤ ᱛᱮᱠᱚ ᱚᱞᱟ, ᱚᱱᱟ ᱫᱚᱠᱚ ᱢᱮᱛᱟᱜᱼᱟ ᱫᱮᱣᱱᱟᱜᱚᱨᱤ᱾ ᱠᱚ ᱢᱮᱛᱟᱜ ᱠᱟᱱᱟ ᱫᱮᱣᱱᱟᱜᱚᱨᱤ ᱠᱚ ᱢᱮᱛᱟᱜ ᱠᱟᱱᱟ, ᱫᱮᱣᱱᱟᱜᱚᱨᱤ ᱪᱤᱠᱤ, ᱴᱷᱤᱠ ᱜᱮᱭᱟ? ᱟᱨ ᱤᱝᱨᱮᱡᱤ ᱵᱷᱟᱥᱟ ᱚᱞ ᱞᱟᱹᱜᱤᱫ ᱛᱮ, ᱡᱮ ᱤᱝᱨᱮᱡᱤ ᱵᱷᱟᱥᱟ ᱚᱞ ᱞᱟᱹᱜᱤᱫ ᱛᱮ ᱪᱮᱫ ᱠᱚ ᱵᱮᱵᱚᱦᱟᱨ ᱮᱫᱟ? ᱚᱠᱟ ᱫᱚ ᱤᱝᱨᱮᱡᱤ ᱪᱤᱠᱤ, ᱨᱳᱢᱟᱱ ᱪᱤᱠᱤ, ᱨᱳᱢᱟᱱ ᱪᱤᱠᱤ ᱡᱟᱦᱟᱸ ᱫᱚ ᱟᱵᱚ ABCD ᱵᱚ ᱯᱟᱲᱦᱟᱣᱟ ᱤᱝᱨᱮᱡᱤ ᱛᱮ, ᱮᱠᱫᱚᱢ A ᱠᱷᱚᱱ ᱮᱦᱚᱵ ᱠᱟᱛᱮ Z ᱫᱷᱟᱹᱵᱤᱡ ᱛᱮ, ᱴᱷᱤᱠ ᱜᱮᱭᱟ᱾ ᱛᱚ ᱱᱚᱣᱟ ᱠᱚᱫᱚ ᱦᱩᱭᱩᱜ ᱠᱟᱱᱟ ᱵᱷᱟᱥᱟ ᱟᱨ ᱪᱤᱠᱤ ᱨᱮᱭᱟᱜ ᱜᱟᱞᱢᱟᱨᱟᱣ᱾ ᱡᱮᱭᱥᱮ ᱵᱟᱝᱜᱟᱞᱤ ᱵᱷᱟᱥᱟ, ᱢᱟᱱᱮ ᱥᱟᱱᱛᱟᱲᱤ ᱯᱟᱹᱨᱥᱤ ᱚᱞ ᱞᱟᱹᱜᱤᱫ ᱛᱮ, ᱥᱟᱱᱛᱟᱲᱤ ᱵᱷᱟᱥᱟ ᱚᱞ ᱞᱟᱹᱜᱤᱫ ᱛᱮᱫᱚ ᱚᱞᱪᱤᱠᱤ ᱵᱮᱵᱚᱦᱟᱨᱚᱜᱼᱟ᱾ ᱡᱮᱢᱚᱱ ᱢᱮᱱᱟᱜᱼᱟ ᱚ, ᱚᱛ ᱠᱷᱚᱡ ᱮᱦᱚᱵ ᱠᱟᱛᱮ ᱮᱠᱫᱚᱢ ᱦᱟᱱᱟ ᱚᱦᱚᱫ ᱫᱷᱟᱹᱵᱤᱡ ᱛᱮ᱾ ᱥᱟᱱᱛᱟᱲᱤ ᱚᱞᱪᱤᱠᱤ ᱞᱤᱯᱤ ᱨᱮᱫᱚ 35 ᱜᱚᱴᱟᱝ ᱪᱤᱠᱤ ᱢᱮᱱᱟᱜᱼᱟ, ᱴᱷᱤᱠ ᱜᱮᱭᱟ᱾ ᱛᱚ ᱵᱟᱝᱜᱟᱞᱤ ᱵᱷᱟᱥᱟ ᱚᱞ ᱞᱟᱹᱜᱤᱫ ᱫᱚ ᱵᱟᱝᱞᱟ ᱪᱤᱠᱤ, ᱡᱮᱭᱥᱮ ᱚ ᱟᱧ ᱞᱟᱹᱭᱟᱫ ᱯᱮᱭᱟ ᱥᱚᱨᱚ ᱵᱚᱨᱱᱚ ᱵᱮᱧᱡᱚᱱ ᱢᱮᱱᱟᱜ ᱛᱟᱠᱚᱣᱟ, ᱠᱚ, ᱠᱷᱚ, ᱜᱚ, ᱜᱷᱚ ᱠᱷᱚᱡ ᱮᱠᱫᱚᱢ ᱢᱩᱪᱟᱹᱫ ᱪᱚᱱᱫᱚ ᱵᱤᱸᱫᱩ ᱫᱷᱟᱹᱵᱤᱡ᱾ ᱦᱤᱱᱫᱤ ᱵᱷᱟᱥᱟ ᱚᱞ ᱞᱟᱹᱜᱤᱫ ᱛᱮ ᱢᱮᱱᱟᱜᱼᱟ ᱫᱮᱵᱽᱱᱟᱜᱚᱨᱤ ᱪᱤᱠᱤ, ᱡᱮᱭᱥᱮ ᱱᱚᱣᱟ ᱨᱮ ᱥᱚᱨᱚ ᱵᱚᱨᱱᱚ ᱢᱮᱱᱟᱜ ᱛᱟᱠᱚᱣᱟ, ᱵᱮᱧᱡᱚᱱ ᱵᱚᱨᱱᱚ ᱢᱮᱱᱟᱜ ᱛᱟᱠᱚᱣᱟ, ᱴᱷᱤᱠ ᱚᱱᱠᱟ ᱜᱮ ᱫᱮᱵᱽᱱᱟᱜᱚᱨ ᱨᱮᱦᱚᱸ ᱚᱱᱠᱟ ᱜᱮ ᱚ, ᱟ ᱥᱚᱨᱚ ᱵᱚᱨᱱᱚ ᱢᱮᱱᱟᱜ ᱛᱟᱠᱚᱣᱟ, ᱵᱮᱧᱡᱚᱱ ᱢᱮᱱᱟᱜ ᱛᱟᱠᱚᱣᱟ, ᱠᱚ, ᱠᱷᱚ, ᱜᱚ, ᱜᱷᱚ ᱠᱷᱚᱡ ᱮᱠᱫᱚᱢ ᱪᱚᱱᱫᱚ ᱵᱤᱸᱫᱩ ᱫᱷᱟᱹᱵᱤᱡ᱾ ᱤᱝᱨᱮᱡᱤ ᱵᱷᱟᱥᱟ ᱨᱮ ᱚᱞ ᱞᱟᱹᱜᱤᱫ ᱛᱮ ᱨᱳᱢᱟᱱ ᱪᱤᱠᱤ, ᱡᱟᱦᱟᱸ ᱫᱚ ABCD ᱠᱷᱚᱡ ᱮᱦᱚᱵ ᱠᱟᱛᱮ ᱮᱠᱫᱚᱢ Z ᱫᱷᱟᱹᱵᱤᱡ ᱛᱮ᱾ ᱛᱚ ᱱᱚᱣᱟ ᱫᱚ ᱪᱟᱞᱟᱣᱱᱟ ᱵᱷᱟᱥᱟ ᱟᱨ ᱪᱤᱠᱤ ᱤᱫᱤ ᱠᱟᱛᱮ᱾ ᱪᱮᱫᱟᱜ ᱚᱞᱪᱤᱠᱤ ᱵᱮᱱᱟᱣ ᱮᱱᱟ? ᱛᱚ ᱚᱱᱟ ᱤᱫᱤ ᱠᱟᱛᱮ ᱛᱷᱚᱲᱟ ᱱᱚᱝᱠᱟ ᱫᱷᱟᱨᱟᱧ ᱵᱩᱡᱷᱟᱹᱣ ᱯᱮᱭᱟ ᱡᱮ ᱥᱟᱱᱛᱟᱲᱤ ᱵᱷᱟᱥᱟ ᱡᱩᱫᱤ ᱮᱴᱟᱜ ᱛᱮᱵᱚ ᱚᱞᱟ, ᱪᱟᱦᱮ ᱵᱟᱝ ᱤᱭᱟᱹ ᱦᱩᱭᱩᱜᱼᱟ ᱡᱟᱹᱥᱛᱤ ᱜᱮ, ᱛᱚ ᱥᱟᱱᱛᱟᱲᱤ ᱡᱩᱫᱤ ᱟᱵᱚ ᱵᱚ ᱚᱞᱟ ᱢᱟᱹᱭ ᱛᱮ, ᱛᱟᱦᱚᱞᱮ ᱡᱩᱫᱤ ᱢᱟᱹᱭ, ᱱᱚᱣᱟ ᱡᱩᱫᱤ ᱜᱟᱱ ᱛᱮ ᱢᱟᱹᱭ ᱫᱚ ᱪᱮᱫ ᱞᱮᱠᱟ ᱠᱚ ᱚᱞᱟ? ᱱᱚᱝᱠᱟ ᱠᱚ ᱚᱞᱟ ᱢᱟᱹᱭ ᱫᱚ, ᱴᱷᱤᱠ ᱜᱮᱭᱟ ᱥᱮ? ᱟᱫᱚ ᱢᱟᱹᱭ ᱠᱚ ᱚᱞᱟ᱾ ᱛᱚ ᱵᱟᱝᱜᱟᱞᱤ ᱵᱟᱞᱟ ᱥᱮ ᱮᱴᱟᱜ ᱵᱟᱞᱟ ᱫᱚ ᱱᱚᱣᱟ ᱫᱚ ᱢᱟᱹᱭ ᱫᱚ ᱪᱮᱫ ᱞᱮᱠᱟ ᱠᱚ ᱯᱟᱲᱦᱟᱣᱟ? ᱱᱚᱣᱟ ᱫᱚ ᱢᱟᱭ ᱠᱚ ᱯᱟᱲᱦᱟᱣᱟ᱾ ᱛᱟᱦᱞᱮ ᱥᱟᱱᱛᱟᱲᱤ ᱛᱮᱫᱚ ᱢᱟᱹᱭ, ᱛᱮᱫᱚ ᱢᱟᱭ᱾ ᱟᱫᱚ ᱢᱟᱭ ᱫᱚ ᱥᱟᱱᱛᱟᱲᱤ ᱞᱮᱠᱟ ᱛᱮᱫᱚ ᱵᱟᱭ ᱩᱪᱪᱟᱨᱚᱱᱚᱜ ᱠᱟᱱᱟ, ᱴᱷᱤᱠ ᱜᱮᱭᱟ? ᱚᱱᱟᱜᱮ ᱡᱩᱫᱤ ᱦᱤᱱᱫᱤ ᱛᱮᱵᱚ ᱚᱞᱟ, ᱛᱟᱦᱞᱮ ᱱᱚᱣᱟ ᱫᱚ ᱱᱚᱝᱠᱟ ᱠᱚ ᱚᱞᱟ, ᱢᱟᱹᱭ, ᱴᱷᱤᱠ ᱜᱮᱭᱟ, ᱢᱟᱹᱭ᱾ ᱛᱟᱦᱞᱮ ᱢᱟᱹᱭ ᱫᱚ ᱥᱟᱱᱛᱟᱲᱤ ᱞᱮᱠᱟ ᱢᱟᱹᱭ ᱫᱚ ᱵᱟᱭ ᱟᱣᱟᱡᱚᱜ ᱠᱟᱱᱟ ᱦᱤᱱᱫᱤ ᱚᱠᱷᱚᱨ ᱛᱮ ᱚᱞ᱾ ᱚᱱᱟᱜᱮ ᱡᱩᱫᱤ ᱱᱚᱣᱟ ᱡᱩᱫᱤ ᱤᱝᱞᱤᱥ ᱛᱮᱵᱚ ᱚᱞᱟ, ᱱᱚᱣᱟ ᱫᱚ ᱪᱮᱫ ᱞᱮᱠᱟ ᱛᱚᱠᱷᱚᱱ ᱚᱞ ᱠᱚ? ᱢᱮ ᱠᱚ ᱚᱞᱟ, ᱢᱟᱹᱭ᱾ ᱚᱠᱚᱭ ᱠᱚᱫᱚ ᱢᱟᱭ ᱠᱚ ᱟᱲᱟᱝᱟ, ᱚᱠᱚᱭ ᱠᱚᱫᱚ ᱢᱮ ᱠᱚ ᱟᱲᱟᱝᱟ᱾ ᱦᱮᱸ, ᱚᱠᱚᱭ ᱠᱚᱫᱚ ᱢᱮ ᱠᱚ ᱟᱲᱟᱝᱟ᱾ ᱛᱚ ᱱᱚᱣᱟ, ᱦᱚᱸᱜᱼᱚ ᱥᱟᱱᱛᱟᱲᱤ ᱟᱲᱟᱝ ᱜᱮ ᱮᱴᱟᱜ ᱵᱷᱟᱥᱟ ᱛᱮ ᱡᱚᱠᱷᱚᱱ ᱚᱞᱟ ᱵᱟᱝ, ᱱᱚᱣᱟ ᱥᱟᱱᱛᱟᱲᱤ ᱞᱮᱠᱟ ᱫᱚ ᱵᱟᱭ ᱟᱣᱟᱡᱚᱜᱼᱟ᱾ ᱛᱚᱠᱷᱚᱱ ᱟᱫᱚ ᱚᱱᱟ ᱵᱟᱭ ᱟᱣᱟᱡᱚᱜᱼᱟ, ᱛᱚᱠᱷᱚᱱ ᱟᱫᱚ ᱮᱴᱟᱜ ᱞᱮᱠᱟ ᱟᱲᱟᱝᱚᱜ ᱛᱮ ᱟᱫᱚ ᱚᱱᱟ ᱫᱚ ᱮᱴᱟᱜ ᱞᱮᱠᱟ ᱟᱹᱭᱠᱟᱹᱜᱼᱟ᱾ ᱴᱷᱤᱠ ᱜᱮᱭᱟ? ᱛᱚ ᱱᱚᱣᱟ ᱯᱩᱥᱴᱟᱹᱣ ᱥᱟᱺᱦᱤᱡ ᱟᱲᱟᱝ ᱞᱟᱹᱜᱤᱫ ᱛᱮ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱪᱤᱠᱟ ᱠᱮᱫᱟᱭ ᱡᱮ ᱢᱤᱫᱴᱟᱝ ᱢᱟᱱᱮ ᱢᱤᱫ ᱚᱞᱪᱤᱠᱤ ᱞᱤᱯᱤ ᱵᱮᱱᱟᱣ ᱠᱮᱫᱟ, ᱡᱟᱦᱟᱸᱛᱮ ᱥᱟᱱᱛᱟᱲ ᱠᱚᱣᱟᱜ ᱵᱷᱟᱥᱟ ᱨᱮᱭᱟᱜ ᱡᱟᱦᱟᱸ ᱞᱤᱯᱤ ᱱᱤᱡᱮᱥᱥᱚ ᱟᱣᱟᱡᱽ, ᱫᱷᱚᱱᱤ ᱟᱨ ᱢᱚᱱᱮᱨ ᱞᱮᱠᱟᱛᱮ ᱚᱞ ᱯᱩᱥᱴᱟᱹᱣ ᱞᱟᱹᱜᱤᱫ ᱛᱮ ᱱᱚᱣᱟ ᱚᱞᱪᱤᱠᱤ ᱫᱚ ᱵᱮᱱᱟᱣ ᱠᱮᱜᱼᱟ᱾ ᱵᱩᱡᱷᱟᱹᱣ ᱮᱱᱟ ᱯᱮᱭᱟ ᱡᱤᱱᱤᱥ, ᱱᱤᱡᱮᱨ ᱞᱮᱠᱟ ᱟᱣᱟᱡᱽ, ᱚᱱᱟ ᱨᱮᱭᱟᱜ ᱫᱷᱚᱱᱤ ᱟᱨ ᱚᱱᱟ ᱨᱮᱭᱟᱜ ᱡᱮ ᱵᱷᱟᱵᱽ ᱮ ᱚᱞᱟ, ᱡᱮᱢᱚᱱ ᱥᱟᱱᱛᱟᱞᱤ ᱞᱮᱠᱟᱛᱮ ᱩᱪᱪᱟᱨᱚᱱᱚᱜ ᱢᱟ, ᱟᱣᱟᱡᱚᱜ ᱢᱟ᱾ ᱴᱷᱤᱠ ᱜᱮᱭᱟ? ᱛᱚ ᱚᱱᱟ ᱦᱚᱛᱮᱡ ᱛᱮ ᱱᱚᱣᱟ ᱚᱞᱪᱤᱠᱤ ᱫᱚ ᱵᱮᱱᱟᱣ ᱮᱱᱟ᱾ ᱠᱟᱛᱷᱟ ᱵᱩᱡᱷᱟᱹᱣ ᱮᱱᱟ ᱡᱮ ᱪᱮᱫᱟᱜ ᱚᱞᱪᱤᱠᱤ ᱵᱮᱱᱟᱣ ᱮᱱᱟ? ᱱᱚᱣᱟ ᱦᱚᱛᱮᱡ ᱛᱮᱜᱮ ᱱᱚᱣᱟ ᱚᱞᱪᱤᱠᱤ ᱫᱚ ᱵᱮᱱᱟᱣ ᱮᱱᱟ᱾ ᱴᱷᱤᱠ ᱜᱮᱭᱟ? ᱞᱤᱯᱤ ᱨᱮᱭᱟᱜ ᱥᱟᱹᱜᱟᱹᱭ ᱪᱮᱫ ᱢᱮᱱᱟᱜᱼᱟ? ᱯᱟᱹᱨᱥᱤ ᱪᱤᱠᱤ ᱨᱮᱭᱟᱜ ᱥᱟᱹᱜᱟᱹᱭ ᱫᱚ ᱟᱹᱰᱤ ᱰᱷᱮᱨ ᱜᱮᱭᱟ᱾ ᱪᱮᱫ ᱚᱱᱟ ᱛᱷᱚᱲᱟ ᱟᱯᱮ ᱠᱚᱧ ᱞᱟᱹᱭ ᱟᱯᱮᱭᱟ᱾ ᱡᱟᱦᱟᱱ ᱜᱮ ᱦᱩᱭᱩᱜ, ᱪᱟᱦᱮ ᱵᱟᱝᱜᱟᱞᱤ ᱜᱮ ᱦᱩᱭᱩᱜ, ᱦᱤᱱᱫᱤ ᱛᱟᱞᱤ ᱜᱮ ᱦᱩᱭᱩᱜ, ᱟᱨ ᱡᱟᱦᱟᱸ ᱛᱚ ᱚᱱᱟ ᱵᱟᱧᱪᱟᱣ ᱞᱟᱹᱜᱤᱫ ᱵᱩᱨᱩ ᱞᱟᱹᱜᱤᱫ ᱛᱮ᱾ ᱛᱚ ᱚᱱᱟ ᱞᱤᱯᱤ ᱫᱚ ᱡᱮᱥᱮ ᱥᱟᱱᱛᱟᱲ ᱨᱮᱭᱟᱜ ᱚᱞᱪᱤᱠᱤ ᱞᱤᱯᱤ ᱠᱟᱛᱷᱟ ᱤᱫᱤ ᱠᱟᱛᱮ ᱛᱷᱚᱲᱟᱧ ᱞᱟᱹᱭ ᱟᱯᱮ ᱠᱟᱱᱟ ᱡᱮ ᱚᱱᱟ ᱚᱞᱪᱤᱠᱤ ᱞᱤᱯᱤ ᱫᱚ ᱡᱮ ᱥᱟᱱᱛᱟᱲᱤ ᱛᱮ ᱚᱞ ᱡᱩᱛ ᱥᱟᱺᱦᱤᱡ ᱯᱩᱥᱴᱟᱹᱜ ᱢᱟ, ᱡᱩᱛ ᱥᱟᱺᱦᱤᱡ ᱚᱞᱚᱜ ᱢᱟ, ᱟᱣᱟᱡᱚᱜ ᱢᱟ, ᱚᱱᱟ ᱦᱚᱛᱮᱡ ᱛᱮ ᱱᱤᱭᱟᱹ ᱚᱞᱪᱤᱠᱤ ᱞᱤᱯᱤ ᱫᱚ ᱵᱮᱱᱟᱣ ᱮᱱᱟ᱾ ᱟᱨ ᱱᱚᱣᱟ ᱫᱚ ᱱᱚᱝᱠᱟ ᱵᱩᱡᱷᱟᱹᱣ ᱢᱟ ᱡᱮ ᱥᱟᱱᱛᱟᱞᱤ ᱵᱷᱟᱥᱟ ᱫᱚ ᱮᱴᱟᱜ ᱵᱷᱟᱥᱟ ᱛᱮ ᱚᱞ ᱠᱟᱛᱮ ᱵᱩᱡᱷᱟᱹᱣ, ᱢᱟᱱᱮ ᱯᱩᱥᱴᱟᱹᱣ ᱢᱟ, ᱚᱱᱠᱟ ᱫᱚ ᱵᱟᱭ ᱡᱟᱦᱟᱸ ᱫᱚ ᱚᱞᱪᱤᱠᱤ ᱞᱤᱯᱤ ᱛᱮᱵᱚ ᱚᱞᱟ᱾ ᱴᱷᱤᱠ ᱜᱮᱭᱟ? ᱱᱤᱛ ᱥᱟᱱᱛᱟᱲᱤ ᱵᱷᱟᱥᱟ ᱫᱚ ᱚᱞᱪᱤᱠᱤ ᱞᱤᱯᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱢᱟᱱᱮ ᱮᱛᱚᱦᱚᱵ ᱠᱷᱚᱡ, ᱢᱟᱱᱮ ᱯᱨᱟᱭ KG 1 ᱠᱷᱚᱡ ᱮᱛᱚᱦᱚᱵ ᱠᱷᱚᱡ ᱛᱮ PG ᱫᱷᱟᱹᱵᱤᱡ ᱱᱚᱣᱟ ᱵᱷᱟᱥᱟ ᱞᱟᱦᱟᱭ ᱞᱟᱹᱜᱤᱫ ᱛᱮ, ᱢᱟᱲᱟᱝ ᱞᱟᱹᱜᱤᱫ ᱛᱮ, ᱴᱷᱤᱠ ᱜᱮᱭᱟ? ᱛᱚ ᱱᱚᱣᱟ ᱜᱮ ᱦᱩᱭᱩᱜ ᱠᱟᱱᱟ ᱚᱞᱪᱤᱠᱤ ᱨᱮᱭᱟᱜ ᱜᱩᱨᱩᱛᱛᱚ᱾ ᱤᱱᱟᱹ ᱛᱟᱭᱚᱢ ᱦᱩᱭᱩᱜ ᱠᱟᱱᱟ ᱛᱤᱥ ᱟᱨ ᱚᱠᱚᱭ ᱵᱮᱱᱟᱣ ᱞᱮᱫᱟ, 1925᱾ ᱤᱱᱟᱹ ᱛᱟᱭᱚᱢ ᱦᱩᱭᱩᱜ ᱠᱟᱱᱟ ᱛᱤᱥ ᱟᱨ ᱚᱠᱚᱭ ᱚᱞᱪᱤᱠᱤ ᱵᱮᱱᱟᱣ ᱞᱮᱫᱟ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ 1925 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱚᱞᱪᱤᱠᱤ ᱠᱚ ᱵᱮᱱᱟᱣ ᱞᱮᱫᱟ᱾ ᱥᱟᱞ ᱫᱚ ᱦᱩᱭᱩᱜ ᱠᱟᱱᱟ 1925 ᱟᱨ ᱟᱵᱤᱥᱠᱟᱨ ᱞᱟᱜᱼᱟᱭ ᱯᱚᱱᱰᱤᱛ ᱨᱚᱜᱷᱩᱱᱟᱛᱷ ᱢᱩᱨᱢᱩ᱾ ᱤᱱᱟᱹ ᱛᱟᱭᱚᱢ ᱦᱩᱭᱩᱜ ᱠᱟᱱᱟ ᱪᱮᱫ ᱞᱮᱠᱟᱛᱮ ᱥᱟᱱᱛᱟᱲ ᱚᱞᱪᱤᱠᱤ ᱵᱚ ᱪᱮᱫᱟ, ᱚᱱᱟ ᱛᱷᱚᱲᱟ ᱤᱫᱤ ᱠᱟᱛᱮ ᱵᱚ ᱟᱞᱳᱪᱚᱱᱟᱭᱟ᱾ ᱚ, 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 ᱚ᱾ ᱚᱱᱟ ᱱᱟᱥᱮᱱᱟᱜ ᱤᱧ ᱚᱞ ᱧᱚᱜ ᱟᱯᱮ ᱠᱟᱱᱟ, ᱴᱷᱤᱠ ᱜᱮᱭᱟ? ᱱᱚᱣᱟ ᱫᱚ ᱚ, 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 ᱚᱱᱠᱟ ᱜᱮ ᱦᱩᱭᱩᱜ ᱠᱟᱱᱟ᱾ ᱚ, ᱚᱱᱟ ᱫᱚ ᱚᱦᱚ᱾ ᱟᱫᱚ ᱢᱩ ᱴᱩᱰᱟᱹᱜ, ᱞᱟᱹᱞᱟᱹ ᱴᱩᱰᱟᱹᱜ, ᱨᱮᱞᱟ, ᱟᱨ ᱠᱟ ᱟᱨ ᱚᱞ᱾ ᱴᱷᱤᱠ ᱜᱮᱭᱟ? ᱛᱚ ᱦᱩᱭᱩᱜ ᱠᱟᱱᱟ ᱱᱤᱭᱟᱹ ᱫᱚ ᱚᱞ ᱪᱤᱠᱤ ᱞᱤᱯᱤ ᱨᱮᱭᱟᱜ ᱚᱠᱠᱷᱚᱨ ᱠᱚ ᱡᱟᱦᱟᱸ ᱫᱚ, ᱴᱷᱤᱠ ᱜᱮᱭᱟ? ᱟᱫᱚ ᱱᱚᱣᱟ ᱚᱠᱠᱷᱚᱨ ᱟᱵᱚ ᱢᱟᱲᱟᱝ ᱫᱚ ᱩᱯᱨᱩᱢ ᱠᱚ ᱦᱩᱭᱩᱜᱼᱟ, ᱱᱩᱠᱩ ᱠᱚ ᱪᱤᱱᱦᱟᱹᱯ ᱠᱚ ᱞᱟᱜᱟᱜᱼᱟ ᱡᱮ ᱚᱠᱚᱭ ᱚᱠᱟᱴᱟᱜ ᱪᱤᱠᱤ ᱫᱚ ᱚᱠᱟ ᱞᱮᱠᱟ ᱠᱚ ᱧᱮᱞᱚᱜᱼᱟ ᱧᱮᱞᱛᱮ, ᱴᱷᱤᱠ ᱜᱮᱭᱟ? ᱤᱱᱟᱹ ᱛᱟᱭᱚᱢ ᱦᱩᱭᱩᱜ ᱠᱟᱱᱟ ᱩᱱᱠᱩ ᱠᱚᱣᱟᱜ, ᱤᱱᱟᱹ ᱛᱟᱭᱚᱢ ᱦᱩᱭᱩᱜ ᱠᱟᱱᱟ ᱡᱮ ᱩᱱᱠᱩ ᱠᱚᱣᱟᱜ ᱧᱩᱛᱩᱢ ᱟᱨ ᱟᱣᱟᱡᱽ, ᱢᱟᱱᱮ ᱪᱮᱫ ᱧᱩᱛᱩᱢ ᱛᱮ ᱪᱮᱫ ᱞᱮᱠᱟ ᱵᱚ ᱦᱚᱦᱚ ᱟᱠᱚᱣᱟ, ᱚᱱᱟ ᱛᱷᱚᱲᱟ ᱯᱩᱥᱴᱟᱹᱣ ᱦᱩᱭᱩᱜᱼᱟ᱾ ᱛᱟᱦᱞᱮ ᱯᱳᱭᱞᱳ ᱫᱚᱧ ᱞᱟᱹᱭᱟ ᱚᱞᱪᱤᱠᱤ ᱪᱮᱫ ᱞᱟᱹᱜᱤᱫ ᱛᱮ, ᱯᱳᱭᱞᱳ ᱫᱚ ᱪᱮᱫ ᱤᱧ ᱞᱟᱹᱭᱟᱫ ᱯᱮᱭᱟ, ᱡᱮ ᱚᱠᱠᱷᱚᱨ ᱠᱚ ᱩᱨᱩᱢ ᱠᱚ ᱞᱟᱜᱟᱜᱼᱟ, ᱯᱚᱨᱤᱪᱚᱭ ᱠᱚ ᱞᱟᱜᱟᱜᱼᱟ᱾ ᱤᱱᱟᱹ ᱛᱟᱭᱚᱢ ᱪᱮᱫ ᱦᱩᱭᱩᱜ ᱠᱟᱱᱟ, ᱡᱮ ᱩᱱᱠᱩ ᱠᱚ ᱪᱮᱫ ᱞᱮᱠᱟ ᱵᱚ ᱦᱚᱦᱚ ᱟᱠᱚᱣᱟ, ᱪᱮᱫ ᱞᱮᱠᱟ ᱟᱣᱟᱡᱽ ᱛᱮᱵᱚ ᱦᱚᱦᱚ ᱟᱠᱚᱣᱟ, ᱴᱷᱤᱠ ᱜᱮᱭᱟ? ᱡᱮᱥᱮ ᱱᱚᱣᱟ ᱫᱚ ᱚ, ᱱᱚᱣᱟ ᱫᱚ ᱚᱛ, ᱱᱚᱣᱟ ᱫᱚ ᱚ, ᱱᱚᱣᱟ ᱫᱚ ᱚ, ᱱᱚᱣᱟ ᱫᱚ ᱚᱛ ᱠᱟᱱᱟ, ᱱᱚᱣᱟ ᱫᱚ ᱟ, ᱟᱡ, ᱟᱢ, ᱟᱢ, ᱤ, ᱤᱥ, ᱤᱦ, ᱤᱦ, ᱤᱧ, ᱤᱧ, ᱤᱨ, ᱩ, ᱩᱪ, ᱩᱛ, ᱩ, ᱩᱭ, ᱮ, ᱮᱯᱷ, ᱮᱰ, ᱮᱱ, ᱮᱲ, ᱳ, ᱳᱰ, ᱳ, ᱳ, ᱚᱦᱚ᱾ ᱟᱨ ᱱᱚᱣᱟ ᱫᱚ ᱢᱩ ᱴᱩᱰᱟᱹᱜ, ᱞᱟᱹᱞᱟᱹ ᱴᱩᱰᱟᱹᱜ, ᱨᱮᱞᱟ, ᱨᱮᱠᱟ, ᱚᱛ᱾ ᱱᱚᱝᱠᱟ ᱫᱷᱟᱨᱟ ᱵᱚ ᱦᱚᱦᱚ ᱟᱠᱚᱣᱟ᱾ ᱟᱨ ᱚᱱᱟ ᱚᱱᱠᱟ ᱟᱨ ᱛᱮᱵᱚ ᱦᱚᱦᱚ ᱟᱠᱚᱣᱟ᱾ ᱤᱱᱟᱹ ᱛᱟᱭᱚᱢ ᱦᱩᱭᱩᱜ ᱠᱟᱱᱟ ᱪᱮᱫ, ᱡᱮ ᱦᱩᱰᱤᱧ ᱢᱟᱨᱟᱝ ᱟᱹᱲᱟᱹ᱾ ᱟᱨ ᱦᱚᱸᱜᱼᱚ ᱱᱟ ᱠᱚ ᱵᱟᱝ ᱪᱤᱠᱤ ᱠᱚ ᱵᱟᱝ ᱢᱮᱱᱟᱜᱼᱟ, ᱱᱩᱠᱩ ᱠᱟᱛᱮ ᱜᱮ ᱢᱤᱫ ᱟᱹᱲᱟᱹ, ᱵᱟᱨ ᱟᱹᱲᱟᱹ ᱢᱟ ᱚᱠᱠᱷᱚᱨ ᱨᱮᱭᱟᱜ ᱟᱹᱲᱟᱹ ᱛᱮ ᱵᱚ ᱵᱮᱱᱟᱣ ᱠᱚᱣᱟ᱾ ᱡᱮᱭᱥᱮ ᱢᱤᱫ ᱚᱠᱠᱷᱚᱨ ᱨᱮᱭᱟᱜ ᱡᱮᱢᱚᱱ ᱤᱧ ᱢᱤᱱᱟᱹᱧᱟ, ᱤᱧ ᱢᱟᱱᱮ ᱫᱚ ᱚᱱᱟᱴᱟᱜ, ᱤᱧ ᱢᱟᱱᱮ ᱫᱚ ᱤᱧ, ᱤᱧ ᱥᱩᱢᱩᱝ ᱜᱮ, ᱤᱧ ᱜᱮ, ᱴᱷᱤᱠ ᱜᱮᱭᱟ, ᱤᱧ ᱜᱮ᱾ ᱚᱱᱠᱟ ᱜᱮ ᱦᱩᱭᱩᱜ ᱠᱟᱱᱟ ᱤᱥ, ᱵᱟᱨ ᱚᱠᱠᱷᱚᱨ ᱨᱮᱭᱟᱜ ᱟᱹᱲᱟᱹ ᱛᱮ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱤᱨ, ᱵᱟᱨ ᱚᱠᱠᱷᱚᱨ ᱨᱮᱭᱟᱜ ᱟᱹᱲᱟᱹ ᱛᱮ ᱤ ᱟᱨ ᱨᱚ ᱢᱮᱥᱟ ᱠᱟᱛᱮ ᱤᱨ, ᱴᱷᱤᱠ ᱜᱮᱭᱟ, ᱡᱟᱦᱟᱸ ᱫᱚ ᱦᱩᱲᱩ ᱵᱚ᱾ ᱚᱱᱠᱟ ᱜᱮ ᱦᱩᱭᱩᱜ ᱠᱟᱱᱟ ᱟᱢ, ᱟᱢ ᱢᱟᱱᱮ ᱟᱢ ᱥᱩᱢᱩᱝ ᱜᱮ, ᱟᱢ ᱢᱤᱫ ᱦᱚᱲ, ᱴᱷᱤᱠ ᱜᱮᱭᱟ᱾ ᱚᱱᱠᱟ ᱦᱩᱰᱤᱧ ᱢᱟᱨᱟᱝ ᱛᱮ ᱟᱹᱲᱟᱹ ᱵᱚ ᱵᱮᱱᱟᱣᱟ᱾ ᱤᱱᱟᱹ ᱛᱟᱭᱚᱢ ᱦᱩᱭᱩᱜ ᱠᱟᱱᱟ ᱟᱹᱲᱟᱹ ᱵᱮᱱᱟᱣ ᱵᱮᱱᱟᱣ ᱛᱮ ᱟᱹᱭᱟᱹᱛ ᱵᱚ ᱵᱮᱱᱟᱣᱟ, ᱢᱟᱱᱮ ᱵᱟᱠᱠᱚ ᱵᱚ ᱵᱮᱱᱟᱣᱟ᱾ ᱡᱮᱢᱚᱱ ᱤᱧ ᱫᱟᱠᱟ ᱡᱚᱢᱟ, ᱵᱟᱵᱟ ᱫᱚ ᱵᱟᱡᱟᱨᱮ ᱪᱟᱞᱟᱣ ᱟᱠᱟᱱᱟ, ᱜᱚᱜᱚ ᱫᱚ ᱠᱟᱹᱢᱤᱭ ᱪᱟᱞᱟᱣ ᱟᱠᱟᱱᱟ, ᱤᱧ ᱟᱨ ᱵᱷᱟᱭ ᱫᱚ ᱥᱠᱩᱞ ᱞᱤᱧ ᱪᱟᱞᱟᱜᱼᱟ᱾ ᱛᱚ ᱱᱚᱝᱠᱟ ᱠᱟᱛᱮ ᱦᱩᱰᱤᱧ ᱦᱩᱰᱤᱧ ᱟᱹᱭᱟᱹᱛ ᱵᱚ ᱵᱮᱱᱟᱣᱟ᱾ ᱟᱨ ᱢᱩᱪᱟᱹᱫ ᱫᱚ ᱡᱮ ᱟᱯᱚᱱ ᱟᱹᱯᱤᱱ ᱪᱮᱫ ᱞᱮᱠᱟ ᱵᱚ ᱤᱪᱪᱷᱟᱹᱭᱟ ᱚᱱᱠᱟ ᱵᱚ ᱚᱞᱟ᱾ ᱡᱮᱢᱚᱱ ᱤᱧ ᱫᱚ ᱱᱤᱛᱤᱧ ᱯᱟᱲᱦᱟᱜᱼᱟ, ᱤᱧ ᱫᱚ ᱱᱤᱛ ᱫᱟᱠᱟᱧ ᱡᱚᱢᱟ, ᱟᱞᱮ ᱫᱚ ᱱᱤᱛ ᱥᱠᱩᱞ ᱞᱮ ᱪᱟᱞᱟᱜᱼᱟ, ᱱᱚᱝᱠᱟ ᱛᱷᱚᱲᱟ ᱟᱯᱚᱱ ᱟᱹᱯᱤᱱ ᱪᱮᱫ ᱞᱮᱠᱟ ᱵᱚ ᱩᱭᱦᱟᱹᱨᱟ, ᱚᱱᱟ ᱟᱯᱚᱱ ᱟᱹᱯᱤᱱ ᱩᱭᱦᱟᱹᱨ ᱞᱮᱠᱟᱛᱮ ᱟᱹᱭᱟᱹᱛ ᱵᱚ ᱚᱞ ᱢᱟ᱾ ᱴᱷᱤᱠ ᱜᱮᱭᱟ? ᱛᱚ ᱱᱚᱝᱠᱟ ᱯᱨᱮᱠᱴᱤᱥ ᱯᱨᱮᱠᱴᱤᱥ ᱛᱮᱜᱮ ᱦᱟᱸᱜ ᱟᱵᱚ ᱱᱚᱣᱟ ᱠᱚ ᱚᱞ ᱪᱤᱠᱤ ᱵᱚ ᱪᱮᱫ ᱫᱟᱲᱮᱭᱟᱜᱼᱟ᱾ ᱴᱷᱤᱠ ᱜᱮᱭᱟ? ᱟᱨ ᱢᱩᱪᱟᱹᱫ ᱠᱟᱛᱷᱟ ᱛᱷᱚᱲᱟᱧ ᱞᱟᱹᱭ ᱟᱯᱮᱭᱟ᱾ ᱤᱧᱟᱹᱜ ᱫᱚ ᱦᱟᱸᱜ ᱱᱤᱛ ᱥᱟᱥᱛᱷᱚ ᱠᱚ ᱜᱳᱞᱢᱟᱞ ᱧᱚᱜ ᱦᱟᱛᱟᱲ ᱟᱠᱟᱱᱟ, ᱚᱱᱟᱛᱮ ᱠᱚᱱᱴᱤᱱᱤᱭᱩ ᱠᱞᱟᱥ ᱠᱚ ᱵᱟᱹᱧ ᱮᱛᱚᱦᱚᱵ ᱮᱫᱟ᱾ ᱢᱟ ᱱᱟᱦᱟᱜ ᱥᱟᱥᱛᱷᱚ ᱠᱚ ᱴᱷᱤᱠ ᱞᱮᱱᱠᱷᱟᱱ ᱜᱮ ᱟᱵᱚ ᱠᱞᱟᱥ ᱵᱚ ᱞᱮᱛᱟᱲ ᱟᱠᱟᱜᱼᱟ᱾ ᱚᱱᱟ ᱢᱮᱱᱛᱮ ᱟᱯᱮ ᱠᱚ ᱟᱞᱚᱯᱮ ᱟᱹᱲᱤᱥᱚᱜ ᱢᱟ, ᱟᱨ ᱵᱮᱥ ᱞᱮᱱᱠᱷᱟᱱ ᱜᱮ ᱟᱵᱚ ᱠᱞᱟᱥ ᱵᱚ ᱞᱮᱛᱟᱲ ᱟᱠᱟᱜᱼᱟ᱾ ᱟᱨ ᱟᱯᱮ ᱠᱚ ᱪᱮᱫ ᱞᱮᱠᱟ ᱯᱮ ᱵᱩᱡᱷᱟᱹᱣ ᱫᱟᱲᱮᱭᱟᱜ ᱠᱟᱱᱟ, ᱡᱟᱦᱟᱸ ᱠᱚᱧ ᱯᱟᱲᱦᱟᱣᱮᱫ ᱯᱮᱭᱟ ᱠᱞᱟᱥ ᱠᱚ, ᱚᱱᱟ ᱟᱯᱮ ᱪᱮᱫ ᱞᱮᱠᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱯᱮ ᱵᱩᱡᱷᱟᱹᱣ? ᱡᱩᱫᱤ ᱵᱟᱝ ᱵᱚ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱠᱚᱢᱮᱱᱴ ᱠᱟᱛᱮ ᱞᱟᱹᱭ ᱢᱮ, ᱟᱵᱚ ᱚᱱᱠᱟ ᱫᱷᱟᱨᱟ᱾ ᱛᱚ ᱢᱟ ᱟᱯᱮ ᱥᱟᱱᱟᱢ ᱠᱚ ᱡᱚᱦᱟᱨ, ᱟᱨ ᱛᱮᱦᱮᱧᱟᱜ ᱠᱞᱟᱥ ᱫᱚ ᱦᱟᱸᱜ ᱱᱚᱰᱮ ᱜᱮᱵᱚ ᱢᱩᱪᱟᱹᱫ ᱮᱫᱟ᱾